ᱜᱩᱰ ᱢᱚᱨᱱᱤᱝ ᱥᱴᱩᱰᱮᱱᱴ ᱠᱚ᱾ ᱱᱤᱛᱚᱜ ᱡᱟᱦᱟᱸ ᱵᱚᱱ ᱯᱟᱲᱦᱟᱜᱼᱟ ᱥᱮᱧ ᱩᱫᱩᱜ ᱥᱚᱫᱚᱨ ᱟᱵᱚᱱᱟ, ᱚᱱᱟ ᱫᱚ ᱦᱩᱭᱩᱜ ᱠᱟᱱᱟ ᱡᱷᱟᱨᱱᱟ ᱚᱠᱟ ᱠᱚ ᱢᱮᱛᱟᱜᱼᱟ, ᱡᱷᱟᱨᱱᱟ ᱪᱮᱠᱟᱛᱮ, ᱡᱷᱟᱨᱱᱟ ᱨᱮᱱᱟᱜ ᱪᱟᱱᱟᱪ ᱠᱚ ᱵᱚᱱ ᱜᱟᱞᱢᱟᱨᱟᱣᱟ, ᱥᱮ ᱡᱷᱟᱨᱱᱟ ᱵᱟᱵᱚᱫ ᱛᱮ ᱡᱚᱛᱚ ᱵᱚᱱ ᱜᱟᱞᱢᱟᱨᱟᱣᱟ᱾ ᱡᱩᱫᱤ ᱵᱚᱱ ᱢᱮᱱᱟ, ᱛᱟᱦᱞᱮ ᱥᱯᱨᱤᱝ ᱚᱠᱟ ᱠᱚ ᱢᱮᱛᱟᱜᱼᱟ? ᱛᱟᱦᱞᱮ ᱚᱛ ᱫᱟᱜ ᱡᱚᱠᱷᱚᱱ ᱚᱛ ᱪᱮᱛᱟᱱ ᱨᱮ ᱟᱡ ᱟᱡ ᱛᱮᱜᱮ, ᱢᱟᱱᱮ ᱚᱛ ᱫᱟᱜ ᱡᱚᱠᱷᱚᱱ ᱚᱛ ᱪᱮᱛᱟᱱ ᱨᱮᱱᱟᱜ ᱡᱟᱦᱟᱸᱴᱟᱜ ᱦᱤᱥᱟᱹ ᱠᱷᱚᱡ ᱥᱮ ᱡᱟᱦᱟᱸ ᱦᱩᱸᱰᱟᱹ ᱠᱷᱚᱡ ᱟᱡ ᱟᱡ ᱛᱮ ᱫᱟᱜ ᱚᱛ ᱪᱮᱛᱟᱱ ᱨᱮ ᱩᱰᱩᱠ ᱦᱤᱡᱩᱜᱼᱟ ᱥᱮ ᱯᱩᱴᱷᱩᱡ ᱩᱰᱩᱠ ᱛᱩᱫᱩᱜᱼᱟ ᱥᱮ ᱡᱟᱦᱟᱸ ᱜᱮ ᱩᱰᱩᱠ ᱦᱤᱡᱩᱜᱼᱟ, ᱚᱱᱟ ᱠᱚ ᱢᱮᱛᱟᱜ ᱠᱟᱱᱟ ᱥᱯᱨᱤᱝ ᱫᱚ, ᱥᱮ ᱡᱮᱴᱟ ᱱᱤᱭᱟᱹ ᱨᱮᱱᱟᱜ ᱪᱟᱱᱟᱪ ᱠᱚᱵᱚ ᱧᱮᱞᱟ, ᱚᱨᱛᱷᱟᱛ ᱱᱤᱭᱟᱹ ᱥᱯᱨᱤᱝ ᱥᱮ ᱡᱷᱟᱨᱱᱟ ᱨᱮᱱᱟᱜ ᱪᱟᱱᱟᱪ ᱠᱚᱵᱚ ᱧᱮᱞᱟ᱾ ᱛᱟᱦᱞᱮ ᱪᱟᱱᱟᱪ ᱠᱚᱫᱚ, ᱱᱤᱭᱟᱹ ᱪᱟᱱᱟᱪ ᱫᱚ ᱟᱵᱚ ᱫᱚ ᱢᱩᱠᱷᱤᱭᱟᱹ ᱞᱮᱠᱟᱛᱮ ᱯᱮ ᱨᱚᱠᱚᱢ ᱦᱚᱨᱟ ᱛᱮᱵᱚᱱ ᱦᱟᱹᱴᱤᱧ ᱞᱟᱦᱟᱭᱟ᱾ ᱛᱟ ᱯᱚᱦᱤᱞᱟ ᱫᱚ ᱦᱩᱭᱩᱜ ᱠᱟᱱᱟ ᱡᱷᱟᱨᱱᱟ ᱨᱮᱱᱟᱜ ᱴᱷᱟᱹᱣᱠᱟᱹ ᱞᱮᱠᱟᱛᱮ ᱥᱮ ᱴᱷᱟᱹᱣᱠᱟᱹ ᱚᱝᱥᱟᱨ ᱞᱮᱠᱟᱛᱮ᱾ ᱫᱚᱥᱟᱨᱟᱜ ᱫᱚ ᱦᱩᱭᱩᱜ ᱠᱟᱱᱟ ᱡᱷᱟᱨᱱᱟ ᱨᱮᱱᱟᱜ ᱫᱟᱜ ᱥᱟᱪᱟᱨᱤᱭᱟᱹ ᱚᱨᱥᱚᱝ ᱞᱮᱠᱟᱛᱮ᱾ ᱟᱨ ᱛᱮᱥᱟᱨᱟᱜ ᱫᱚ ᱦᱩᱭᱩᱜ ᱠᱟᱱᱟ ᱚᱛᱱᱚᱞ ᱜᱚᱲᱦᱚᱱ ᱥᱮ ᱥᱤᱞᱟ ᱨᱮᱭᱟᱜ ᱥᱟᱪᱟᱨᱤᱭᱟᱹ ᱚᱨᱥᱚᱝ ᱞᱮᱠᱟᱛᱮ᱾ ᱱᱤᱭᱟᱹ ᱯᱮ ᱨᱚᱠᱚᱢ ᱢᱩᱠᱷᱤᱭᱟᱹ ᱦᱚᱨᱟᱛᱮ ᱵᱚᱱ ᱦᱟᱹᱴᱤᱧᱟ᱾ ᱤᱱᱟᱹ ᱠᱚ ᱢᱩᱫᱽ ᱨᱮᱭᱟᱜ ᱯᱟᱹᱦᱤᱞᱟᱜ ᱦᱟᱹᱴᱤᱧ, ᱡᱟᱦᱟᱸ ᱫᱚᱵᱚᱱ ᱢᱮᱛᱟᱜ ᱠᱟᱱᱟ 1 ᱱᱟᱢᱵᱟᱨ ᱯᱚᱭᱮᱱᱴ ᱮᱢ ᱠᱟᱛᱮ, ᱡᱷᱟᱨᱱᱟ ᱨᱮᱱᱟᱜ ᱴᱷᱟᱶ ᱚᱨᱥᱚᱝ ᱞᱮᱠᱟᱛᱮ᱾ ᱱᱤᱭᱟᱹ ᱪᱟᱱᱟᱪ ᱨᱮᱱᱟᱜ ᱟᱵᱟᱨ ᱡᱚᱜᱚ ᱦᱟᱹᱴᱤᱧ ᱢᱮᱱᱟᱜᱼᱟ᱾ ᱚᱱᱟ ᱡᱚᱜᱚ ᱦᱟᱹᱴᱤᱧ ᱫᱚ ᱦᱩᱭᱩᱜ ᱠᱟᱱᱟ ᱡᱤᱭᱟᱹᱲ ᱡᱷᱟᱨᱱᱟ, ᱡᱟᱦᱟᱸ ᱫᱚᱠᱚ ᱢᱮᱛᱟᱜ ᱠᱟᱱᱟ ᱯᱟᱨᱢᱟᱱᱮᱱᱴ ᱥᱯᱨᱤᱝ᱾ ᱛᱟᱦᱞᱮ ᱚᱱᱟ ᱫᱚ ᱚᱠᱟᱴᱟᱜ ᱠᱚ ᱢᱮᱛᱟᱜᱼᱟ? ᱡᱟᱦᱟᱸ ᱡᱷᱟᱨᱱᱟ ᱠᱷᱚᱡ ᱚᱛ ᱫᱟᱜ ᱥᱟᱨᱟ ᱵᱚᱪᱷᱚᱨ ᱥᱮ ᱥᱟᱨᱟ ᱥᱮᱨᱢᱟ ᱵᱚᱦᱮᱞ ᱩᱰᱩᱠᱚᱜᱼᱟ, ᱚᱱᱠᱟᱱᱟᱜ ᱡᱷᱟᱨᱱᱟ ᱫᱚ ᱡᱤᱭᱟᱹᱲ ᱡᱷᱟᱨᱱᱟ ᱥᱮ ᱯᱟᱨᱢᱟᱱᱮᱱᱴ ᱥᱯᱨᱤᱝ ᱠᱚ ᱢᱮᱛᱟᱜᱼᱟ᱾ ᱫᱚᱥᱟᱨᱟᱜ ᱫᱚᱭ ᱢᱮᱱᱫᱟ ᱴᱷᱟᱠᱮᱨ ᱡᱷᱟᱨᱱᱟ ᱥᱮ ᱤᱱᱴᱟᱨᱢᱤᱴᱮᱱᱴ ᱥᱯᱨᱤᱝ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱱᱤᱭᱟᱹᱴᱟᱜ ᱫᱚ ᱦᱩᱭᱩᱜ ᱠᱟᱱᱟ ᱱᱟᱥᱮ ᱡᱷᱟᱨᱱᱟ ᱠᱚ ᱢᱮᱱᱟᱜ ᱟᱠᱟᱫᱟ, ᱡᱟᱦᱟᱸ ᱡᱷᱟᱨᱱᱟ ᱠᱚᱫᱚ ᱠᱮᱵᱚᱞ ᱚᱫᱟ ᱨᱤᱛᱩ ᱨᱮᱜᱮ ᱫᱟᱜ ᱩᱰᱩᱠᱚᱜᱼᱟ ᱟᱨ ᱨᱚᱦᱚᱲ ᱨᱤᱛᱩ ᱨᱮᱫᱚ ᱫᱟᱜ ᱫᱚ ᱨᱚᱦᱚᱲ ᱠᱟᱛᱮ ᱦᱟᱣᱮᱫ ᱪᱟᱵᱟ ᱠᱚᱜᱼᱟ, ᱚᱱᱟᱛᱮ ᱩᱱ ᱥᱚᱢᱚᱭ ᱫᱚ ᱵᱟᱝ ᱩᱰᱩᱠᱚᱜᱼᱟ᱾ ᱚᱱᱟᱛᱮ ᱱᱤᱭᱟᱹ ᱫᱚ ᱥᱟᱨᱟ ᱵᱚᱪᱷᱚᱨ ᱫᱟᱜ ᱫᱚ ᱵᱟᱝ ᱩᱰᱩᱠᱚᱜᱼᱟ᱾ ᱚᱱᱟ ᱠᱟᱠᱷᱟᱱᱟᱜ ᱛᱮ ᱱᱤᱝᱠᱟᱱ ᱡᱷᱟᱨᱱᱟ ᱫᱚ ᱴᱷᱟᱠᱮᱨ ᱡᱷᱟᱨᱱᱟ ᱠᱚ ᱢᱮᱛᱟᱜ ᱠᱟᱱᱟ᱾ ᱛᱟᱦᱞᱮ ᱚᱱᱟ ᱱᱤᱭᱟᱹ ᱨᱮᱱᱟᱜ ᱫᱚ ᱵᱟᱨ ᱨᱚᱠᱚᱢ ᱦᱟᱹᱴᱤᱧ ᱜᱮ ᱛᱟᱦᱮᱸ ᱠᱟᱱᱟ᱾ ᱱᱤᱛᱚᱜ ᱚᱱᱟ ᱢᱩᱠᱷᱭᱟᱹ ᱦᱟᱹᱴᱤᱧ ᱨᱮᱱᱟᱜ ᱫᱚᱥᱟᱨ ᱦᱟᱹᱴᱤᱧ ᱫᱚ ᱦᱩᱭᱩᱜ ᱠᱟᱱᱟ ᱡᱷᱟᱨᱱᱟ ᱨᱮᱱᱟᱜ ᱫᱟᱜ ᱥᱟᱪᱟᱨᱤᱭᱟᱹ ᱚᱨᱥᱚᱝ ᱞᱮᱠᱟᱛᱮ᱾ ᱱᱤᱭᱟᱹ ᱨᱮᱱᱟᱜ ᱦᱚᱸ ᱟᱵᱟᱨ ᱦᱟᱹᱴᱤᱧ ᱢᱮᱱᱟᱜ ᱠᱟᱫᱟ, ᱡᱚᱜᱚ ᱦᱟᱹᱴᱤᱧ ᱢᱮᱱᱟᱜ ᱠᱟᱫᱟ᱾ ᱚᱱᱟ ᱦᱟᱹᱴᱤᱧ ᱫᱚ ᱦᱩᱭᱩᱜ, ᱯᱟᱹᱦᱤᱞ ᱦᱟᱹᱴᱤᱧ ᱫᱚ ᱦᱩᱭᱩᱜ ᱠᱟᱱᱟ ᱨᱮᱭᱟᱲ ᱡᱷᱟᱨᱱᱟ᱾ ᱨᱮᱭᱟᱲ ᱡᱷᱟᱨᱱᱟ ᱫᱚ ᱚᱠᱟᱴᱟᱜ ᱵᱚᱱ ᱢᱮᱛᱟᱜ ᱠᱟᱱᱟ? ᱡᱟᱦᱟᱸ ᱡᱷᱟᱨᱱᱟ ᱠᱷᱚᱱ ᱨᱮᱭᱟᱲ ᱜᱮ ᱫᱟᱜ ᱩᱰᱩᱠᱚᱜᱼᱟ, ᱵᱚᱦᱮᱞ ᱩᱰᱩᱠᱚᱜᱼᱟ ᱥᱮ ᱯᱚᱴᱚᱡ ᱩᱰᱩᱠᱚᱜᱼᱟ, ᱚᱱᱟ ᱫᱚᱵᱚᱱ ᱢᱮᱛᱟᱜ ᱠᱟᱱᱟ ᱨᱮᱭᱟᱲ ᱡᱷᱟᱨᱱᱟ ᱥᱮ ᱠᱳᱞᱰ ᱥᱯᱨᱤᱝ ᱦᱚᱸᱠᱚ ᱢᱮᱛᱟᱜ ᱠᱟᱱᱟ᱾ ᱡᱮᱞᱮᱠᱟ ᱚᱱᱟ ᱠᱚᱫᱚ ᱚᱠᱟᱨᱮ ᱧᱮᱞ ᱧᱟᱢᱚᱜᱼᱟ? ᱩᱛᱛᱚᱨᱟᱠᱷᱚᱸᱰ ᱨᱮᱱᱟᱜ ᱥᱮ ᱩᱛᱛᱚᱨᱟᱠᱷᱚᱸᱰ ᱨᱟᱡᱽᱡᱚ ᱨᱮᱱᱟᱜ ᱯᱚᱱᱚᱛ ᱨᱮᱭᱟᱜ ᱨᱟᱡᱽᱫᱷᱟᱱᱤ ᱫᱮᱦᱨᱟᱫᱩᱱ ᱨᱮ ᱚᱱᱠᱟᱱᱟᱜ ᱟᱭᱢᱟ ᱡᱷᱟᱨᱱᱟ ᱧᱮᱞ ᱧᱟᱢᱚᱜᱼᱟ᱾ ᱫᱚᱥᱟᱨ ᱡᱚᱜᱚ ᱦᱟᱹᱴᱤᱧ ᱫᱚ ᱦᱩᱭᱩᱜ ᱠᱟᱱᱟ ᱪᱮ ᱞᱚᱞᱚ ᱡᱷᱟᱨᱱᱟ᱾ ᱟᱭᱢᱟ ᱚᱠᱛᱮ ᱧᱮᱞᱚᱜᱚᱜᱼᱟ, ᱚᱛ ᱨᱮᱱᱟᱜ ᱡᱟᱹᱥᱛᱤ ᱜᱟᱹᱦᱤᱨ ᱨᱮ ᱚᱠᱟ ᱚᱛ ᱫᱟᱜ ᱛᱟᱦᱮᱸ ᱞᱮᱱᱠᱷᱟᱱ, ᱚᱱᱟ ᱨᱮᱱᱟᱜ ᱯᱟᱥᱮ ᱪᱟᱯ ᱠᱟᱠᱷᱟᱱᱟᱜ ᱛᱮ ᱯᱟᱲᱟᱜ ᱠᱚ ᱢᱩᱫᱽ ᱛᱮ ᱡᱩᱫᱤ ᱞᱚᱞᱚ ᱜᱮ ᱫᱟᱜ ᱪᱚᱴ ᱛᱮ ᱵᱚᱦᱮᱞ ᱩᱰᱩᱠᱚᱜ ᱠᱷᱟᱱ, ᱚᱱᱟᱜᱮ ᱞᱚᱞᱚ ᱡᱷᱟᱨᱱᱟ ᱠᱚ ᱢᱮᱛᱟᱜ ᱠᱟᱱᱟ᱾ ᱡᱮᱞᱮᱠᱟ ᱚᱱᱟ ᱠᱚᱫᱚ ᱚᱠᱟᱨᱮ ᱧᱮᱞ ᱧᱟᱢᱚᱜᱼᱟ? ᱚᱱᱟ ᱠᱚᱫᱚ ᱧᱮᱞ ᱧᱟᱢᱚᱜᱼᱟ ᱯᱚᱪᱷᱤᱢ ᱵᱟᱝᱜᱟᱞ ᱨᱮᱭᱟᱜ ᱵᱚᱠᱨᱮᱥᱚᱨ ᱟᱨ ᱨᱟᱡᱽᱜᱤᱨ, ᱱᱚᱜᱼᱚ ᱱᱤᱭᱟᱹ ᱠᱚ ᱴᱷᱟᱶ ᱨᱮ ᱱᱚᱝᱠᱟᱱᱟᱜ ᱞᱚᱞᱚ ᱡᱷᱟᱨᱱᱟ ᱧᱮᱞ ᱧᱟᱢᱚᱜᱼᱟ᱾ ᱛᱮᱥᱟᱨᱟᱜ ᱡᱚᱜᱚ ᱦᱟᱹᱴᱤᱧ ᱫᱚ ᱦᱩᱭᱩᱜ ᱠᱟᱱᱟ ᱪᱮ, ᱚᱱᱟ ᱫᱚ ᱦᱩᱭᱩᱜ ᱠᱟᱱᱟ ᱢᱤᱱᱟᱨᱮᱞ ᱡᱷᱟᱨᱱᱟ, ᱥᱯᱨᱤᱝ ᱥᱮ ᱢᱤᱱᱟᱨᱮᱞ ᱡᱷᱟᱨᱱᱟ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱟᱭᱢᱟ ᱚᱠᱛᱮ ᱧᱮᱞᱚᱜᱼᱟ, ᱫᱟᱜ ᱨᱮᱭᱟᱜ ᱥᱟᱪᱟᱨᱤᱭᱟᱹ ᱞᱮᱠᱟᱛᱮ ᱚᱱᱟ ᱥᱟᱶ, ᱡᱚᱠᱷᱚᱱ ᱫᱟᱜ ᱩᱰᱩᱠᱚᱜ ᱠᱟᱱᱟ, ᱚᱱᱟ ᱥᱟᱶ ᱠᱷᱟᱫᱟᱱ ᱡᱩᱲᱩᱱ ᱠᱚ ᱟᱨ ᱪᱮᱫ ᱠᱚ ᱧᱮᱞ ᱧᱟᱢᱚᱜᱼᱟ? ᱵᱩᱞᱩᱝ ᱠᱚ ᱧᱮᱞ ᱧᱟᱢᱚᱜᱼᱟ᱾ ᱚᱱᱟ ᱠᱷᱟᱫᱟᱱ ᱡᱩᱲᱩᱱ ᱠᱚ ᱥᱟᱶ ᱵᱩᱞᱩᱝ ᱥᱟᱞᱟᱜ ᱚᱱᱟ ᱠᱚᱫᱚ ᱩᱰᱩᱠᱚᱜᱼᱟ, ᱡᱮᱞᱮᱠᱟ ᱥᱟᱞᱯᱷᱟᱨ, ᱥᱳᱰᱤᱭᱟᱢ ᱠᱞᱳᱨᱟᱭᱤᱰ, ᱢᱮᱲᱦᱮᱫ ᱡᱳᱜᱚ ᱮᱢᱟᱱ ᱠᱚ ᱚᱱᱟ ᱥᱟᱶ ᱥᱮᱞᱮᱫ ᱜᱮ ᱛᱟᱦᱮᱱᱟ᱾ ᱟᱨ ᱚᱱᱟᱜᱮ ᱡᱚᱠᱷᱚᱱ ᱩᱰᱩᱠ ᱦᱤᱡᱩᱜ ᱠᱟᱱᱛᱮ ᱚᱱᱟ ᱫᱚ ᱢᱤᱱᱟᱨᱮᱞ ᱥᱯᱨᱤᱝ ᱠᱚ ᱢᱮᱛᱟᱜ ᱠᱟᱱᱟ᱾ ᱱᱤᱭᱟᱹ ᱫᱚ ᱚᱠᱟᱨᱮ ᱧᱮᱞ ᱧᱟᱢᱚᱜᱼᱟ? ᱱᱤᱭᱟᱹ ᱦᱚᱸ ᱯᱚᱥᱪᱤᱢ ᱵᱚᱝᱜᱚ ᱨᱮᱱᱟᱜ ᱵᱚᱠᱨᱮᱥᱚᱨ, ᱵᱤᱦᱟᱨ ᱨᱮᱱᱟᱜ ᱨᱟᱡᱽᱜᱤᱨ, ᱚᱱᱠᱟᱱ ᱴᱚᱴᱷᱟ ᱨᱮ ᱱᱤᱭᱟᱹ ᱠᱚ ᱡᱩᱲᱩᱱ ᱠᱚᱫᱚ ᱱᱚᱝᱠᱟᱱᱟᱜ ᱡᱷᱟᱨᱱᱟ ᱧᱮᱞ ᱧᱟᱢᱚᱜᱼᱟ᱾ ᱛᱚ ᱛᱮᱥᱟᱨᱟᱜ ᱦᱟᱹᱴᱤᱧ ᱨᱮᱵᱚᱱ ᱪᱟᱞᱟᱜᱼᱟ᱾ ᱛᱮᱥᱟᱨᱟᱜ ᱦᱟᱹᱴᱤᱧ ᱫᱚᱭ ᱢᱮᱱᱫᱟ, ᱡᱮᱵᱚᱱ ᱢᱮᱱ ᱠᱮᱫ ᱡᱮ ᱚᱛ ᱜᱚᱲᱦᱚᱱ ᱥᱤᱞᱟ ᱨᱮᱭᱟᱜ ᱥᱟᱪᱟᱨᱤᱭᱟᱹ ᱞᱮᱠᱟᱛᱮ ᱦᱟᱹᱴᱤᱧ ᱵᱚᱱ ᱧᱮᱞᱟ᱾ ᱱᱤᱭᱟᱹ ᱨᱮᱱᱟᱜ ᱟᱵᱟᱨ ᱡᱚᱜᱚ ᱦᱟᱹᱴᱤᱧ ᱵᱚᱱ, ᱥᱠᱟᱨᱯ ᱯᱷᱩᱴ ᱥᱯᱨᱤᱝ᱾ ᱥᱠᱟᱨᱯ ᱯᱷᱩᱴ ᱥᱯᱨᱤᱝ ᱫᱚ ᱚᱠᱟᱴᱟᱜ ᱠᱟᱱᱟ? ᱡᱟᱦᱟᱱ ᱥᱚᱢᱚᱭ ᱥᱮ ᱱᱟᱥᱮ ᱚᱠᱛᱮ ᱡᱤᱞᱤᱧ ᱩᱥᱩᱞᱟᱱ ᱴᱚᱴᱷᱟ ᱢᱤᱫ ᱱᱟᱠᱷᱟ ᱨᱮᱱᱟᱜ ᱫᱷᱟᱨᱥᱟᱨ ᱟᱹᱰᱤ ᱥᱤᱫᱩᱯ ᱜᱮ ᱛᱟᱦᱮᱸ ᱞᱮᱱᱟ ᱥᱮ ᱛᱟᱦᱮᱱ ᱠᱷᱟᱡ, ᱟᱨ ᱩᱞᱴᱟᱹᱣ ᱱᱟᱠᱷᱟ ᱫᱷᱟᱨᱥᱟᱨ ᱫᱚ ᱱᱟᱥᱮ ᱜᱮ ᱛᱟᱦᱮᱸ ᱞᱮᱱ ᱠᱷᱟᱡ, ᱚᱨᱛᱷᱟᱛ ᱢᱤᱫ ᱱᱟᱠᱷᱟ ᱫᱚ ᱫᱷᱟᱨᱥᱟᱨ ᱰᱷᱮᱨ ᱜᱮ ᱥᱤᱫᱩᱯ ᱜᱮ ᱛᱟᱦᱮᱱᱟ ᱟᱨ ᱩᱞᱴᱟᱹᱣ ᱱᱟᱠᱷᱟ ᱫᱚ ᱱᱟᱥᱮ ᱜᱮ ᱛᱟᱦᱮᱱᱟ, ᱚᱱᱠᱟᱱ ᱩᱥᱩᱞ ᱴᱚᱴᱷᱟ ᱨᱮᱱᱟᱜ ᱥᱤᱫᱩᱯ ᱫᱷᱟᱥᱱᱟᱛ ᱨᱮ, ᱥᱮ ᱡᱟᱦᱟᱸ ᱫᱚ ᱠᱟᱛᱟ ᱵᱚ ᱢᱮᱛᱟᱜ ᱠᱟᱱᱟ, ᱚᱱᱟ ᱠᱟᱛᱟ ᱨᱮᱱᱟᱜ ᱩᱞᱴᱟᱹᱣ ᱱᱟᱠᱷᱟ ᱨᱮ ᱡᱮᱴᱟ ᱱᱟᱥᱮ ᱦᱤᱞᱟᱹᱣ ᱜᱮ ᱢᱮᱱᱟᱜ ᱠᱟᱫᱟ ᱥᱮ ᱱᱟᱥᱮ ᱫᱷᱟᱨᱥᱟᱨ ᱢᱮᱱᱟᱜ ᱠᱟᱫᱟ, ᱚᱱᱟ ᱫᱷᱟᱨ ᱫᱚ ᱪᱮᱫ ᱠᱚ ᱢᱮᱛᱟᱜᱼᱟ? ᱥᱠᱟᱨᱯ ᱯᱷᱩᱴ ᱠᱚ ᱢᱮᱛᱟᱜᱼᱟ᱾ ᱚᱱᱠᱟᱱᱟᱜ ᱩᱥᱩᱞ ᱴᱚᱴᱷᱟ ᱨᱮᱱᱟᱜ ᱵᱷᱤᱛᱤᱨ ᱨᱮ ᱡᱩᱫᱤ ᱪᱩᱱᱟ ᱯᱟᱛᱷᱚᱨ, ᱪᱚᱠ, ᱤᱱᱠᱟᱱᱟᱜ ᱢᱮᱲ ᱥᱤᱞᱟ ᱛᱟᱦᱮᱸ ᱞᱮᱱᱠᱷᱟᱱ ᱟᱨ ᱚᱱᱟ ᱞᱟᱛᱟᱨ ᱨᱮ ᱚᱢᱮᱲ ᱞᱚᱥᱚᱫ ᱯᱟᱛᱷᱚᱨ, ᱡᱮᱴᱟ ᱵᱟᱝᱞᱟ ᱛᱮᱫᱚ ᱢᱟᱰ ᱠᱞᱮ ᱛᱟᱦᱮᱸ ᱞᱮᱱᱠᱷᱟᱱ, ᱚᱱᱟ ᱚᱢᱮᱲ ᱥᱤᱞᱟ ᱛᱷᱟᱠ ᱫᱚ ᱡᱩᱫᱤ ᱠᱟᱛᱟ ᱥᱮᱡ ᱠᱷᱚᱡ ᱩᱫᱟᱹᱝ ᱜᱮ ᱛᱟᱦᱮᱸ ᱞᱮᱱᱠᱷᱟᱡ, ᱚᱱᱟ ᱵᱟᱱᱟᱨ ᱥᱤᱞᱟ ᱛᱷᱟᱠ ᱨᱮᱱᱟᱜ ᱪᱤᱠᱟᱹᱜ ᱠᱟᱱᱟ, ᱡᱚᱯᱲᱟᱣ ᱨᱮ ᱡᱟᱦᱟᱸ ᱡᱷᱟᱨᱱᱟ ᱥᱮ ᱥᱯᱨᱤᱝ ᱵᱩᱥᱟᱹᱲᱚᱜᱼᱟ ᱥᱮ ᱛᱮᱭᱟᱨᱚᱜᱼᱟ, ᱚᱱᱟ ᱜᱮᱵᱚᱱ ᱢᱮᱛᱟᱜ ᱠᱟᱱᱟ ᱥᱠᱟᱨ ᱯᱷᱩᱴ ᱥᱯᱨᱤᱝ ᱠᱚ ᱢᱮᱛᱟᱜ ᱠᱟᱱᱟ᱾ ᱫᱚᱥᱟᱨᱟᱜ ᱦᱟᱹᱴᱤᱧ ᱫᱚ ᱦᱩᱭᱩᱜ ᱠᱟᱱᱟ ᱡᱮ ᱰᱤᱯ ᱥᱞᱳᱯ ᱥᱯᱨᱤᱝ᱾ ᱰᱤᱯ ᱥᱞᱳᱯ ᱥᱯᱨᱤᱝ ᱫᱚ ᱚᱠᱟᱴᱟᱜ ᱠᱚ ᱢᱮᱛᱟᱜ ᱠᱟᱱᱟ? ᱥᱤᱞᱟ ᱛᱷᱟᱠ ᱨᱮᱱᱟᱜ ᱥᱚᱫᱚᱨ ᱨᱮ ᱥᱮ ᱥᱚᱫᱚᱨ ᱞᱟᱛᱟᱨ ᱥᱟᱶ ᱡᱟᱦᱟᱸ ᱠᱚᱬ ᱠᱟᱛᱮ ᱴᱷᱟᱶ ᱜᱮ ᱛᱟᱦᱮᱸ ᱞᱮᱱ ᱠᱷᱟᱡ, ᱛᱚᱠᱷᱚᱱ ᱚᱱᱟ ᱫᱚ ᱰᱤᱯ ᱥᱞᱳᱯ ᱠᱚ ᱢᱮᱛᱟᱜ ᱠᱟᱱᱟ᱾ ᱟᱨ ᱚᱱᱟ ᱰᱤᱯ ᱥᱞᱳᱯ ᱨᱮᱱᱟᱜ ᱩᱞᱴᱟᱹᱣ, ᱚᱱᱟ ᱰᱤᱯ ᱥᱞᱳᱯ ᱨᱮᱱᱟᱜ ᱠᱟᱛᱟ ᱨᱮᱱᱟᱜ ᱩᱞᱴᱟᱹᱣ, ᱡᱟᱦᱟᱸ ᱫᱚ ᱚᱱᱮ ᱡᱮᱵᱚᱱ ᱞᱟᱹᱭ ᱠᱮᱫ ᱥᱠᱟᱨ ᱯᱷᱩᱴ ᱨᱮᱱᱟᱜ ᱱᱟᱠᱷᱟ ᱨᱮ ᱡᱩᱫᱤ ᱩᱫᱟᱹᱢ ᱜᱮ ᱛᱟᱦᱮᱸ ᱞᱮᱱ ᱠᱷᱟᱡ, ᱟᱨ ᱚᱱᱟᱠᱤᱱ ᱡᱚᱯᱲᱟᱣ ᱢᱩᱫᱽᱨᱮ ᱡᱩᱫᱤ ᱡᱷᱟᱨᱱᱟ ᱥᱤᱨᱡᱟᱹᱣ ᱞᱮᱱ ᱠᱷᱟᱡ ᱥᱮ ᱵᱩᱥᱟᱹᱲ ᱞᱮᱱ ᱠᱷᱟᱡ, ᱛᱚᱠᱷᱚᱱ ᱚᱱᱟ ᱫᱚ ᱰᱤᱯ ᱥᱞᱳᱯ ᱥᱯᱨᱤᱝ ᱠᱚ ᱢᱮᱛᱟᱜ ᱠᱟᱱᱟ᱾ ᱛᱟᱨᱯᱚᱨᱮ ᱛᱮᱥᱟᱨᱟᱜ ᱠᱩᱠᱞᱤ ᱫᱚ, ᱛᱮᱥᱟᱨᱟᱜ ᱫᱚ ᱦᱩᱭᱩᱜ ᱠᱟᱱᱟ ᱰᱤᱯᱨᱮᱥᱰ ᱣᱟᱴᱟᱨ ᱴᱮᱵᱤᱞ ᱥᱯᱨᱤᱝ, ᱡᱟᱦᱟᱸ ᱫᱚ ᱵᱚᱱ ᱢᱮᱛᱟᱜ ᱠᱟᱱᱟ ᱪᱮᱫ ᱞᱮᱠᱟ? ᱞᱟᱹᱸᱫᱩᱵᱟᱱ ᱫᱟᱜ ᱥᱮ ᱡᱷᱟᱨᱱᱟ ᱠᱚ ᱢᱮᱛᱟᱜ ᱠᱟᱱᱟ᱾ ᱛᱟᱦᱞᱮ ᱱᱤᱭᱟᱹ ᱫᱚ ᱦᱩᱭᱩᱜ ᱠᱟᱱᱟ ᱚᱛ ᱪᱮᱛᱟᱱ ᱨᱮᱱᱟᱜ ᱡᱟᱦᱟᱸ ᱣᱟᱴᱟᱨ ᱴᱮᱵᱤᱞ ᱢᱮᱱᱟᱜ ᱠᱟᱫᱟ, ᱚᱱᱟ ᱣᱟᱴᱟᱨ ᱴᱮᱵᱤᱞ ᱨᱮᱱᱟᱜ ᱡᱩᱫᱤ ᱡᱮ ᱡᱟᱭᱜᱟ ᱞᱟᱹᱸᱫᱩᱵ ᱜᱮ ᱢᱮᱱᱟᱜ ᱠᱟᱫᱟ, ᱚᱱᱟ ᱞᱟᱛᱟᱨ ᱨᱮᱱᱟᱜ ᱫᱟᱜ ᱡᱩᱫᱤ ᱪᱮᱛᱟᱱ ᱥᱮᱫ ᱫᱟᱜ ᱥᱤᱨᱡᱟᱹᱣ ᱦᱮᱡ ᱞᱮᱱᱠᱷᱟᱡ, ᱩᱰᱩᱠ ᱦᱮᱡ ᱞᱮᱱᱠᱷᱟᱡ, ᱩᱱ ᱡᱚᱠᱷᱚᱡ ᱚᱱᱟ ᱡᱷᱟᱨᱱᱟ ᱥᱮ ᱡᱟᱦᱟᱸ ᱡᱷᱟᱨᱱᱟ ᱛᱮᱭᱟᱨᱚᱜᱼᱟ, ᱡᱮᱦᱮᱛᱩ ᱚᱱᱟ ᱫᱚ ᱢᱟᱱᱮ ᱩᱫᱟᱹᱢ ᱜᱮ ᱢᱮᱱᱟᱜ ᱠᱟᱫᱟ ᱥᱮ ᱵᱟᱝ ᱢᱤᱫ ᱱᱟᱠᱷᱟ ᱫᱚ, ᱟᱨ ᱚᱱᱟ ᱫᱟᱜ ᱴᱮᱵᱤᱞ ᱫᱚ ᱥᱮ ᱣᱟᱴᱟᱨ ᱴᱮᱵᱤᱞ ᱫᱚ ᱪᱤᱠᱟᱹᱜ ᱠᱟᱱᱟ, ᱚᱛ ᱞᱟᱛᱟᱨ ᱨᱮ ᱡᱟᱦᱟᱸ ᱥᱤᱫᱩᱵ ᱜᱮ ᱢᱮᱱᱟᱜᱼᱟ, ᱚᱵᱚᱨ ᱜᱮ ᱢᱮᱱᱟᱜ ᱠᱟᱫᱟ, ᱟᱫᱚ ᱚᱱᱟ ᱚᱵᱚᱨ ᱠᱟᱠᱷᱟᱱᱟᱜ ᱛᱮ ᱫᱟᱜ ᱡᱩᱫᱤ ᱩᱰᱩᱠ ᱦᱮᱡ ᱞᱮᱱᱠᱷᱟᱱ, ᱟᱵᱟᱨᱤᱧ ᱢᱮᱱ ᱞᱮᱛᱟ ᱵᱚᱱ ᱜᱮ ᱡᱮ ᱱᱤᱭᱟᱹ ᱫᱚ ᱱᱚᱝᱠᱟ ᱢᱮᱱᱚᱜᱚᱜᱼᱟ ᱡᱮ ᱚᱛ ᱪᱮᱛᱟᱱ ᱨᱮᱱᱟᱜ ᱥᱮ ᱚᱛ ᱵᱷᱤᱛᱨᱤ ᱨᱮᱱᱟᱜ ᱡᱟᱦᱟᱸ ᱫᱟᱜ ᱛᱷᱟᱠ ᱢᱮᱱᱟᱜ ᱠᱟᱫᱟ, ᱟᱫᱚ ᱚᱱᱟ ᱫᱟᱜ ᱛᱷᱟᱠ ᱫᱚ ᱢᱮᱱᱟᱜ ᱠᱟᱫᱟ ᱚᱱᱟ ᱞᱟᱹᱸᱫᱩᱵ ᱨᱮ ᱥᱮ ᱚᱵᱚᱨ ᱨᱮ᱾ ᱚᱱᱟ ᱚᱵᱚᱨ ᱨᱮ ᱛᱟᱦᱮᱸ ᱞᱮᱱᱠᱷᱟᱡ, ᱟᱫᱚ ᱚᱱᱟ ᱚᱛ ᱫᱟᱜ ᱡᱩᱫᱤ ᱚᱛ ᱪᱮᱛᱟᱱ ᱨᱮ ᱩᱰᱩᱠ ᱦᱮᱡ ᱞᱮᱱᱠᱷᱟᱡ, ᱡᱟᱦᱟᱸ ᱡᱷᱟᱨᱱᱟ ᱛᱮᱭᱟᱨᱚᱜ ᱠᱟᱱᱟ, ᱛᱚᱠᱷᱚᱱ ᱚᱱᱟ ᱡᱷᱟᱨᱱᱟ ᱫᱚᱠᱚ ᱢᱮᱛᱟᱜ ᱠᱟᱱᱟ ᱰᱤᱯᱨᱮᱥ ᱣᱟᱴᱟᱨ ᱴᱮᱵᱤᱞ ᱥᱯᱨᱤᱝ᱾ ᱱᱤᱭᱟᱹ ᱫᱚ ᱵᱩᱨᱩ ᱫᱷᱟᱥᱱᱟᱛ ᱨᱮ ᱱᱚᱝᱠᱟᱱᱟᱜ ᱡᱷᱟᱨᱱᱟ ᱫᱚ ᱧᱮᱞ ᱧᱟᱢᱚᱜᱼᱟ᱾ ᱯᱚᱨᱮ ᱫᱚ ᱦᱩᱭᱩᱜ ᱠᱟᱱᱟ ᱯᱷᱚᱞᱴ ᱥᱯᱨᱤᱝ, ᱡᱟᱦᱟᱸ ᱫᱚᱠᱚ ᱢᱮᱛᱟᱜ ᱠᱟᱱᱟ ᱯᱟᱲᱟᱜ ᱡᱷᱟᱨᱱᱟ᱾ ᱛᱟᱦᱞᱮ ᱯᱟᱲᱟᱜ ᱡᱷᱟᱨᱱᱟ ᱫᱚ ᱡᱩᱫᱤ ᱯᱟᱲᱟᱜ ᱟᱠᱟᱱᱟ ᱛᱮ ᱢᱮᱲ ᱥᱤᱞᱟ ᱛᱷᱟᱠ ᱨᱮ ᱚᱢᱮᱲ ᱥᱤᱞᱟ ᱛᱷᱟᱠ ᱪᱮᱛᱟᱱ ᱡᱩᱫᱤ ᱛᱟᱦᱮᱸ ᱞᱮᱱᱠᱷᱟᱱ, ᱚᱱᱟ ᱢᱮᱲ ᱥᱤᱞᱟ ᱛᱷᱟᱠ ᱛᱟᱦᱮᱱ ᱠᱟᱠᱷᱟᱱᱟᱜ ᱛᱮ ᱚᱛ ᱫᱟᱜ ᱫᱚ ᱞᱟᱛᱟᱨ ᱥᱮᱫ ᱥᱮᱱᱚᱜ ᱫᱚ ᱵᱚᱱᱫᱚ ᱟᱛᱟᱨᱮᱱ ᱜᱮ ᱥᱮ ᱢᱩᱪᱟᱹᱫ ᱟᱛᱟᱨᱮᱱ ᱜᱮ᱾ ᱟᱨ ᱩᱱ ᱡᱚᱠᱷᱚᱡ ᱚᱱᱟ ᱯᱟᱲᱟᱜ ᱛᱷᱟᱠ ᱠᱷᱚᱡ ᱥᱮ ᱚᱱᱟ ᱯᱟᱲᱟᱜ ᱠᱷᱚᱱ ᱡᱟᱦᱟᱸ ᱡᱷᱟᱨᱱᱟ ᱵᱩᱥᱟᱹᱲᱚᱜᱼᱟ, ᱛᱚᱠᱷᱚᱱ ᱚᱱᱟᱜᱮ ᱯᱷᱚᱞᱴ ᱥᱯᱨᱤᱝ ᱥᱮ ᱯᱟᱲᱟᱜ ᱡᱷᱟᱨᱱᱟ ᱠᱚ ᱢᱮᱛᱟᱜᱼᱟ᱾ ᱛᱟᱨᱯᱚᱨᱮ ᱫᱚ ᱦᱩᱭᱩᱜ ᱠᱟᱱᱟ ᱡᱚᱭᱮᱱᱴ ᱥᱯᱨᱤᱝ, ᱢᱟᱱᱮ ᱡᱩᱲᱟᱣ ᱡᱷᱟᱨᱱᱟ᱾ ᱡᱩᱲᱟᱣ ᱡᱷᱟᱨᱱᱟ ᱫᱚ ᱦᱩᱭᱩᱜ ᱠᱟᱱᱟ ᱡᱟᱦᱟᱱ ᱥᱤᱞᱟ ᱛᱷᱟᱠ ᱠᱚ ᱢᱩᱫᱽᱨᱮ ᱡᱚᱠᱷᱚᱱ ᱡᱩᱲᱟᱣ ᱥᱮ ᱡᱚᱯᱲᱟᱣ ᱛᱟᱦᱮᱸ ᱞᱮᱱ ᱠᱷᱟᱡ, ᱟᱫᱚ ᱚᱱᱟ ᱠᱚ ᱢᱩᱫᱽᱨᱮ ᱢᱮᱲ ᱛᱷᱟᱠ ᱚᱛ ᱫᱟᱜ ᱨᱮᱱᱟᱜ ᱢᱟᱹᱱ ᱮ ᱵᱟᱹᱲᱛᱤᱭᱟ᱾ ᱟᱨ ᱚᱱᱟ ᱡᱚᱯᱲᱟᱣ ᱢᱩᱫᱽᱨᱮ ᱥᱮ ᱢᱩᱫᱽᱛᱮ ᱚᱛ ᱪᱮᱛᱟᱱ ᱨᱮᱱᱟᱜ ᱥᱮ ᱚᱛ ᱪᱮᱛᱟᱱ ᱨᱮ ᱚᱱᱟ ᱫᱟᱜ ᱫᱚ ᱪᱤᱠᱟᱹᱭᱮᱱ ᱜᱮ, ᱵᱷᱩᱴᱟᱹ ᱩᱰᱩᱠᱮᱱ ᱜᱮ ᱥᱮ ᱡᱷᱟᱨᱟᱣ ᱩᱰᱩᱠᱮᱱ ᱜᱮ᱾ ᱟᱨ ᱚᱱᱟ ᱴᱷᱟᱶ ᱨᱮᱱᱟᱜ ᱚᱛ ᱵᱷᱤᱛᱨᱤ ᱨᱮᱱᱟᱜ ᱫᱟᱜ ᱡᱚᱯᱲᱟᱣ ᱠᱚᱛᱮ ᱚᱛ ᱪᱮᱛᱟᱱ ᱛᱮ ᱚᱱᱟ ᱫᱟᱜ ᱫᱚ ᱵᱚᱦᱮᱞ ᱩᱰᱩᱠᱚᱜᱼᱟ᱾ ᱟᱨ ᱚᱱᱟ ᱴᱷᱟᱶ ᱠᱚᱨᱮᱱᱟᱜ ᱚᱛ ᱵᱷᱤᱛᱨᱤ ᱨᱮᱱᱟᱜ ᱡᱟᱦᱟᱸ ᱫᱟᱜ ᱛᱟᱦᱮᱸ ᱠᱟᱱᱟ, ᱚᱱᱟ ᱠᱚᱫᱚ ᱡᱩᱫᱤ ᱡᱷᱟᱨᱱᱟ ᱞᱮᱠᱟᱛᱮ ᱪᱚᱴ ᱥᱮᱫ ᱚᱱᱟ ᱡᱚᱯᱲᱟᱣ ᱠᱚ ᱢᱩᱫᱽᱛᱮ ᱩᱰᱩᱠ ᱦᱮᱡ ᱞᱮᱱᱠᱷᱟᱡ, ᱛᱚᱠᱷᱚᱱ ᱚᱱᱟ ᱫᱚ ᱡᱚᱭᱮᱱᱴ ᱥᱯᱨᱤᱝ ᱥᱮ ᱡᱚᱯᱲᱟᱣ ᱡᱷᱟᱨᱱᱟ ᱠᱚ ᱢᱮᱛᱟᱜᱼᱟ᱾ ᱛᱩᱨᱩᱭᱟᱜ ᱫᱚ ᱦᱩᱭᱩᱜ ᱠᱟᱱᱟ ᱪᱮᱫ? ᱰᱟᱭᱤᱠ ᱥᱯᱨᱤᱝ ᱥᱮ ᱰᱟᱭᱤᱠ ᱡᱷᱟᱨᱱᱟ᱾ ᱰᱟᱭᱤᱠ ᱥᱯᱨᱤᱝ ᱥᱮ ᱰᱟᱭᱤᱠ ᱡᱷᱟᱨᱱᱟ ᱫᱚ ᱚᱠᱟᱴᱟᱜ ᱠᱟᱱᱟ? ᱡᱚᱠᱷᱚᱱ ᱡᱟᱦᱟᱱᱟᱜ ᱰᱟᱭᱤᱠ ᱥᱤᱞᱟ ᱥᱮ ᱰᱟᱭᱤᱠ ᱞᱮᱠᱟᱱᱟᱜ ᱟᱜᱽᱱᱮᱭᱚ ᱥᱤᱞᱟ ᱚᱛ ᱫᱟᱜ ᱛᱮ ᱯᱮᱨᱮᱡ ᱛᱟᱦᱮᱸ ᱞᱮᱱ ᱠᱷᱟᱡ, ᱟᱫᱚ ᱪᱮᱫ ᱞᱮᱠᱟᱛᱮ ᱯᱮᱨᱮᱡᱚᱜᱼᱟ? ᱚᱱᱮ ᱢᱮᱲ ᱥᱤᱞᱟ ᱠᱚ ᱢᱩᱫᱽ ᱛᱮ ᱡᱩᱫᱤ ᱯᱟᱲᱟᱜ ᱛᱮ ᱥᱮ ᱯᱟᱨᱚᱢ ᱟᱛᱟᱨ ᱠᱟᱛᱮ ᱡᱟᱣᱨᱟ ᱟᱛᱟᱨ ᱞᱮᱱᱠᱷᱟᱡ, ᱟᱨ ᱚᱱᱟ ᱠᱚ ᱢᱩᱫᱽᱨᱮ ᱫᱟᱜ ᱡᱟᱣᱨᱟ ᱠᱟᱛᱮ ᱚᱱᱟ ᱰᱟᱭᱤᱠ ᱥᱤᱞᱟ ᱢᱩᱫᱽᱨᱮ ᱡᱩᱫᱤ ᱡᱟᱣᱨᱟ ᱞᱮᱱᱠᱷᱟᱡ, ᱚᱱᱟ ᱠᱚ ᱯᱟᱲᱟᱜ ᱠᱚ ᱢᱩᱫᱽᱨᱮ, ᱟᱨ ᱚᱱᱟ ᱠᱚ ᱯᱟᱲᱟᱜ ᱢᱩᱫᱽ ᱛᱮᱜᱮ ᱯᱮᱨᱮᱡ ᱵᱟᱲᱟ ᱠᱟᱛᱮ ᱡᱚᱠᱷᱚᱱ ᱫᱟᱜ ᱟᱡ ᱟᱡᱛᱮ ᱪᱮᱛᱟᱱ ᱥᱮᱫ ᱟᱵᱟᱨ ᱵᱚᱦᱮᱞ ᱩᱰᱩᱠᱚᱜᱼᱟ, ᱛᱚᱠᱷᱚᱱ ᱚᱱᱟ ᱫᱚ ᱰᱟᱭᱤᱠ ᱥᱯᱨᱤᱝ ᱠᱚ ᱢᱮᱛᱟᱜᱼᱟ᱾ ᱮᱭᱟᱭᱟᱜ ᱫᱚ ᱦᱩᱭᱩᱜ ᱠᱟᱱᱟ ᱪᱮ ᱥᱚᱡᱷᱮ ᱥᱮ ᱯᱮᱨᱟᱞᱟᱞ ᱥᱯᱨᱤᱝ, ᱥᱚᱢᱟᱱ ᱛᱮ ᱥᱮ ᱥᱚᱡᱷᱮ ᱛᱮ ᱡᱷᱟᱨᱱᱟ᱾ ᱚᱛ ᱪᱮᱛᱟᱱ ᱨᱮᱱᱟᱜ ᱟᱭᱢᱟ ᱥᱚᱡᱷᱮ ᱛᱮ ᱡᱟᱦᱟᱸ ᱥᱤᱞᱟ ᱛᱷᱟᱠ ᱨᱮᱱᱟᱜ ᱡᱟᱭᱜᱟ ᱡᱟᱭᱜᱟ ᱨᱮ ᱥᱮ ᱴᱚᱴᱷᱟ ᱴᱚᱴᱷᱟ ᱨᱮ ᱪᱮᱠᱟ ᱢᱮᱲ ᱥᱤᱞᱟ ᱛᱟᱦᱮᱱᱟ, ᱟᱨ ᱚᱱᱟ ᱠᱚᱨᱮ ᱚᱛ ᱫᱟᱜ ᱥᱟᱧᱪᱟᱣ ᱜᱮ ᱛᱟᱦᱮᱱᱟ᱾ ᱟᱫᱚ ᱚᱱᱟ ᱠᱚ ᱴᱚᱴᱷᱟ ᱨᱮᱦᱚᱸ ᱚᱱᱠᱟᱱᱟᱜ ᱡᱷᱟᱨᱱᱟ ᱥᱚᱡᱷᱮ ᱛᱮ, ᱢᱟᱱᱮ ᱢᱤᱫ ᱥᱟᱹᱨ ᱥᱟᱹᱨ ᱛᱮ, ᱥᱚᱡᱷᱮ ᱫᱚ ᱵᱟᱝ ᱢᱮᱱᱟ, ᱥᱟᱹᱨ ᱛᱮᱵᱚᱱ ᱢᱮᱱᱟ, ᱥᱟᱹᱨ ᱥᱟᱹᱨ ᱛᱮ ᱚᱱᱠᱟᱱᱟᱜ ᱡᱷᱟᱨᱱᱟ ᱵᱩᱥᱟᱹᱲᱚᱜᱼᱟ᱾ ᱚᱱᱟ ᱠᱚ ᱢᱮᱛᱟᱜ ᱠᱟᱱᱟ ᱯᱟᱱᱛᱮ᱾ ᱥᱟᱹᱨ ᱵᱟᱵᱚᱱ ᱢᱮᱱ ᱨᱮᱦᱚᱸ ᱯᱟᱱᱛᱮ ᱡᱷᱟᱨᱱᱟ ᱵᱚᱱ ᱢᱮᱛᱟᱜᱼᱟ᱾ ᱟᱵᱟᱨ ᱵᱚᱱ ᱧᱮᱞ ᱮᱫᱟ ᱤᱨᱟᱹᱞ, ᱤᱨᱟᱹᱞ ᱨᱮᱱᱟᱜ ᱵᱚᱱ ᱧᱮᱞᱟ ᱡᱮ ᱤᱨᱟᱹᱞ ᱫᱚᱭ ᱢᱮᱱᱫᱟ ᱞᱮᱣᱦᱟ ᱡᱷᱟᱨᱱᱟ ᱥᱮ ᱵᱷᱮᱠᱞᱩᱥᱤᱭᱟᱱ ᱥᱯᱨᱤᱝ᱾ ᱛᱟᱦᱞᱮ ᱱᱤᱭᱟᱹ ᱫᱚ ᱚᱠᱟ ᱠᱟᱱᱟ? ᱪᱩᱱ ᱢᱮᱥᱟᱞᱟᱱ ᱴᱚᱴᱷᱟ ᱨᱮ ᱥᱮ ᱪᱩᱱ ᱢᱮᱥᱟᱞ ᱚᱠᱟ ᱠᱚ ᱴᱚᱴᱷᱟ ᱨᱮ ᱢᱮᱱᱟᱜ ᱟᱠᱟᱫᱟ, ᱚᱱᱟ ᱠᱚ ᱴᱚᱴᱷᱟ ᱨᱮ ᱡᱚᱠᱷᱚᱱ ᱡᱩᱫᱤ ᱱᱟᱹᱭ ᱦᱮᱡ ᱞᱮᱱᱠᱷᱟᱡ, ᱚᱱᱟ ᱠᱚ ᱪᱮᱛᱟᱱ ᱛᱮ ᱡᱩᱫᱤ ᱱᱟᱹᱭ ᱪᱟᱞᱟᱣ ᱞᱮᱱᱠᱷᱟᱡ ᱥᱮ ᱱᱟᱹᱭ ᱥᱮᱱ ᱞᱮᱱᱠᱷᱟᱡ, ᱛᱟᱦᱞᱮ ᱪᱤᱠᱟᱹᱜ ᱠᱟᱱᱟ? ᱚᱱᱟ ᱱᱟᱹᱭ ᱥᱮᱱ ᱞᱮᱱᱠᱷᱟᱡ ᱟᱭᱢᱟ ᱞᱮᱠᱟᱱ ᱯᱟᱲᱟᱜ, ᱠᱮᱪᱮᱫ, ᱡᱚᱯᱲᱟᱣ, ᱤᱱᱟᱹ ᱠᱚ ᱢᱚᱫᱽᱫᱷᱮ ᱫᱟᱜ ᱫᱚ ᱪᱤᱠᱟᱹᱭᱮᱱ ᱜᱮ, ᱵᱷᱤᱛᱨᱤ ᱥᱮᱫ ᱵᱚᱞᱚ ᱟᱛᱟᱨᱮᱱ ᱜᱮ᱾ ᱟᱨ ᱚᱱᱟ ᱠᱟᱠᱷᱟᱱᱟᱜ ᱛᱮ ᱚᱱᱟ ᱞᱮᱣᱦᱟ ᱞᱮᱠᱟᱛᱮ ᱦᱮᱲ ᱠᱟᱹᱢᱤ ᱛᱟᱞᱟᱛᱮ ᱚᱱᱟ ᱯᱟᱲᱟᱜ ᱠᱚ ᱪᱤᱠᱟᱹᱜᱼᱟ, ᱞᱟᱹᱴᱩ ᱟᱛᱟᱨᱚᱜᱼᱟ᱾ ᱟᱨ ᱚᱱᱠᱟ ᱛᱮᱜᱮ ᱚᱱᱟ ᱞᱟᱛᱟᱨ ᱨᱮ ᱫᱟᱜ ᱫᱚ ᱪᱩᱱ ᱢᱮᱥᱟᱞᱟᱱ ᱛᱷᱟᱠ ᱨᱮ ᱞᱟᱛᱟᱨ ᱩᱛᱟᱹᱨ ᱨᱮ, ᱚᱨᱛᱷᱟᱛ ᱚᱱᱟ ᱛᱤᱱᱟᱹᱜ ᱜᱷᱟᱹᱲᱤᱡ ᱚᱱᱟ ᱚᱢᱮᱲ ᱥᱤᱞᱟ ᱵᱟᱭ ᱧᱟᱢ ᱮᱫᱟ, ᱟᱨ ᱩᱱᱟᱹᱜ ᱥᱟᱺᱜᱤᱧ ᱫᱷᱟᱹᱨᱤᱡ ᱚᱱᱟ ᱫᱟᱜ ᱫᱚ ᱞᱟᱛᱟᱨ ᱥᱮᱫ ᱥᱮᱱ ᱟᱛᱨᱮᱱ ᱜᱮ᱾ ᱟᱨ ᱚᱱᱟ ᱯᱟᱲᱟᱜ ᱠᱚᱦᱚᱸ ᱩᱱ ᱡᱚᱠᱷᱚᱱ ᱫᱚ ᱪᱤᱠᱟᱹᱭᱟ, ᱟᱹᱰᱤ ᱩᱥᱟᱹᱨᱟ ᱜᱮ ᱪᱤᱠᱟᱹᱜᱼᱟ, ᱞᱟᱹᱴᱩ ᱟᱛᱟᱨᱮᱱ ᱜᱮ᱾ ᱟᱨ ᱚᱱᱟ ᱞᱟᱹᱴᱩ ᱟᱛᱟᱨ ᱠᱟᱠᱷᱟᱱᱟ ᱛᱮᱜᱮ ᱚᱱᱟ ᱫᱟᱜ ᱫᱚ ᱮᱠᱵᱟᱨᱮ ᱚᱱᱟ ᱚᱢᱮᱲ ᱥᱤᱞᱟ ᱫᱷᱟᱹᱨᱤᱡ ᱥᱮᱱ ᱟᱛᱟᱨᱮᱱ ᱜᱮ᱾ ᱟᱫᱚ ᱚᱱᱟ ᱠᱚ ᱞᱟᱛᱟᱨ ᱨᱮ, ᱚᱨᱛᱷᱟᱛ ᱚᱱᱟ ᱠᱚ ᱪᱩᱱ ᱢᱮᱥᱟᱞᱟᱱ ᱴᱚᱴᱷᱟ ᱠᱚᱨᱮ ᱪᱤᱠᱟᱹᱜ ᱠᱟᱱᱟ, ᱚᱱᱟ ᱠᱚᱫᱚ ᱞᱮᱣᱦᱟ ᱟᱠᱟᱨ ᱞᱮᱠᱟᱨᱮ ᱚᱱᱟ ᱫᱟᱜ ᱫᱚ ᱚᱸᱰᱮ ᱡᱟᱣᱨᱟ ᱜᱮ ᱛᱟᱦᱮᱱᱟ᱾ ᱟᱨ ᱩᱱ ᱡᱚᱠᱷᱮᱡ ᱜᱮ ᱚᱱᱟ ᱫᱟᱜ ᱚᱱᱟ ᱞᱟᱛᱟᱨ ᱠᱷᱚᱱ ᱚᱱᱟ ᱠᱚ ᱪᱟᱯ ᱟᱠᱟᱨ ᱞᱮᱠᱟᱛᱮ ᱚᱱᱟ ᱫᱟᱜ ᱫᱚ ᱪᱮᱛᱟᱱ ᱥᱮᱫ ᱨᱟᱠᱟᱵ ᱮᱱ ᱜᱮ᱾ ᱩᱱ ᱡᱚᱠᱷᱮᱡ ᱚᱱᱟ ᱫᱚ ᱵᱷᱮᱠᱞᱤᱥᱚᱱ ᱥᱯᱨᱤᱝ ᱥᱮ ᱞᱮᱣᱦᱟ ᱡᱷᱟᱨᱱᱟ ᱠᱚ ᱢᱮᱛᱟᱜ ᱠᱟᱱᱟ᱾ ᱱᱤᱭᱟᱹ ᱫᱚ ᱯᱷᱨᱟᱱᱥ ᱨᱮ ᱚᱱᱠᱟᱱᱟᱜ ᱱᱟᱹᱭ ᱫᱷᱟᱥᱱᱟᱛ ᱠᱚᱨᱮ ᱱᱚᱝᱠᱟᱱᱟᱜ ᱪᱩᱱ ᱢᱮᱥᱟᱞᱟᱱ ᱴᱚᱴᱷᱟ ᱢᱮᱱᱟᱜ ᱟᱠᱟᱫ ᱛᱮ ᱯᱷᱚᱱᱴᱮᱱ ᱫᱟ ᱵᱷᱮᱠᱞᱩᱥ ᱧᱩᱛᱩᱢᱟᱱ ᱱᱚᱝᱠᱟᱱᱟᱜ ᱵᱷᱮᱠᱞᱩᱥᱤᱭᱟ ᱧᱩᱛᱩᱢ ᱫᱚ ᱦᱮᱡ ᱟᱠᱟᱱᱟ᱾ ᱢᱟ ᱛᱚᱵᱮ ᱱᱤᱭᱟᱹ ᱡᱷᱟᱨᱱᱟ ᱨᱮᱱᱟᱜ ᱫᱚ ᱤᱱᱟᱹᱜ ᱥᱟᱺᱜᱤᱧ, ᱥᱮ ᱥᱯᱨᱤᱝ ᱫᱚ ᱱᱤᱱᱟᱹᱜ ᱥᱟᱺᱜᱤᱧ ᱵᱚᱱ ᱯᱟᱲᱦᱟᱣᱟ, ᱟᱨ ᱯᱚᱨᱮ ᱨᱮᱱᱟᱜ ᱛᱮᱞᱟ ᱵᱟᱠᱷᱨᱟ ᱛᱮ ᱢᱟ ᱛᱟᱺᱜᱤ ᱵᱚᱱ ᱛᱟᱦᱮᱱᱟ᱾